ᱥᱟᱱᱟᱢ ᱠᱚᱜᱮ ᱥᱟᱶᱛᱟ ᱟᱨᱥᱤ ᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱡᱚᱦᱟᱨ᱾ ᱪᱟᱞᱟᱣᱮᱱ 25/2/2024 ᱦᱤᱞᱳᱜ ᱚᱠᱟ ᱫᱤᱥᱚᱢ ᱫᱚᱨᱵᱟᱨ ᱛᱟᱦᱮᱸ ᱞᱮᱱᱟ, ᱡᱟᱦᱮᱨ ᱜᱟᱲ ᱵᱷᱟᱨᱥᱮᱥ ᱢᱚᱱᱫᱤᱨ, ᱚᱱᱟ ᱨᱮᱭᱟᱜ ᱠᱤᱪᱷᱩ ᱵᱚᱱ ᱟᱞᱳᱪᱚᱱᱟ ᱧᱚᱜᱟ᱾ ᱚᱱᱟ ᱥᱟᱶᱛᱮ ᱚᱸᱰᱮ ᱪᱮᱫ ᱰᱤᱥᱤᱥᱚᱱ ᱦᱩᱭᱱᱟ, ᱚᱱᱟ ᱨᱮᱭᱟᱜ ᱦᱚᱸ ᱯᱩᱨᱟᱹ ᱰᱤᱴᱮᱞ ᱵᱚᱱ ᱵᱟᱲᱟᱭᱟ᱾ ᱛᱚᱵᱮ ᱠᱷᱟᱱ ᱫᱚ ᱱᱚᱣᱟ ᱪᱮᱱᱮᱞ ᱥᱟᱞᱟᱜ ᱡᱩᱲᱟᱹᱣ ᱨᱮ ᱛᱟᱦᱮᱸ ᱛᱟᱵᱚᱱ ᱯᱮ ᱟᱨ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱠᱤ ᱱᱚᱣᱟ ᱨᱮᱭᱟᱜ ᱰᱤᱴᱮᱞ ᱡᱷᱚᱛᱚᱱᱟᱜ ᱵᱚᱱ ᱵᱟᱲᱟᱭ ᱫᱟᱲᱮᱭᱟᱜᱼᱟ᱾ ᱪᱟᱞᱟᱣᱮᱱ 25/2/2024 ᱦᱤᱞᱳᱜ ᱚᱠᱟ ᱡᱟᱦᱮᱨ ᱜᱟᱲ ᱵᱷᱟᱨᱥᱮᱥ ᱢᱚᱱᱫᱤᱨ ᱤᱫᱤ ᱠᱟᱛᱮ ᱢᱟᱹᱡᱷᱤ ᱯᱟᱨᱜᱟᱱᱟ, ᱚᱱᱟ ᱥᱟᱶᱛᱮ ᱥᱟᱶᱛᱟ ᱥᱩᱥᱟᱹᱨᱤᱭᱟᱹ, ᱥᱟᱶᱛᱟ ᱥᱟᱸᱜᱷᱟᱨᱤᱭᱟᱹ, ᱚᱞᱪᱤᱠᱤ ᱫᱚᱨᱚᱫᱤᱭᱟᱹ, ᱱᱩᱠᱩ ᱠᱚ ᱥᱟᱶᱛᱮ ᱡᱟᱦᱟᱸ ᱜᱮ ᱟᱵᱚᱨᱤᱱ ᱵᱷᱩᱜᱽᱨᱟᱹᱭ ᱵᱞᱚᱠ ᱨᱤᱱ ᱪᱟᱹᱠᱨᱤᱭᱟᱹ ᱜᱩᱥᱴᱤ ᱵᱟᱝ ᱮᱢᱯᱞᱚᱭᱢᱮᱱᱴ ᱮᱥᱳᱥᱤᱭᱮᱥᱚᱱ ᱥᱟᱞᱟᱜ ᱚᱠᱟ ᱠᱟᱛᱷᱟ ᱨᱟᱯᱟᱪᱟᱜ ᱦᱩᱭᱩᱜ ᱠᱟᱱ ᱛᱟᱦᱮᱸᱫ ᱠᱤ ᱚᱠᱟ ᱠᱟᱛᱷᱟ ᱜᱟᱞᱢᱟᱨᱟᱣ ᱛᱟᱦᱮᱸ ᱞᱮᱱ ᱛᱟᱦᱮᱸᱫ, ᱚᱱᱟ ᱫᱚ ᱢᱟᱞᱜᱟᱹᱲᱤᱭᱟᱹ ᱟᱹᱛᱩ, ᱚᱠᱟ ᱡᱚᱲᱮᱥᱚᱨ ᱵᱞᱚᱠ ᱟᱱᱰᱟᱨ ᱨᱮ ᱛᱟᱦᱮᱱ ᱠᱟᱱᱟ, ᱢᱟᱞᱜᱟᱹᱲᱤᱭᱟᱹ ᱟᱹᱛᱩ ᱨᱮ ᱚᱸᱰᱮ ᱫᱩᱯᱲᱩᱵ ᱵᱟ ᱢᱤᱫᱩᱱ ᱛᱟᱦᱮᱸ ᱞᱮᱱ ᱛᱟᱦᱮᱸᱫ᱾ ᱱᱚᱣᱟ ᱢᱤᱫᱩᱱ ᱨᱮ ᱟᱹᱰᱤ ᱜᱚᱴᱟᱝ ᱡᱟᱭᱜᱟ ᱨᱤᱱ ᱢᱟᱹᱡᱷᱤ ᱵᱟᱵᱟ ᱠᱚᱠᱚ ᱥᱮᱴᱮᱨ ᱞᱮᱱ ᱛᱟᱦᱮᱸᱫ, ᱚᱱᱟ ᱥᱟᱶᱛᱮ ᱥᱟᱶᱛᱟ ᱫᱚᱨᱚᱫᱤᱭᱟᱹ ᱠᱚᱠᱚ ᱥᱮᱴᱮᱨ ᱞᱮᱱ ᱛᱟᱦᱮᱸᱫ᱾ ᱛᱚᱵᱮ ᱱᱚᱰᱮ ᱠᱟᱛᱷᱟ ᱨᱟᱯᱟᱪᱟᱜ ᱨᱟᱯᱟᱪᱟᱜ ᱛᱮ ᱱᱤᱱᱟᱹᱜ ᱜᱮ ᱠᱟᱛᱷᱟ ᱱᱚᱰᱮ ᱞᱟᱹᱭ ᱮᱱᱟ ᱡᱮ ᱱᱩᱠᱩ ᱪᱟᱹᱠᱨᱤᱭᱟᱹ ᱜᱩᱥᱴᱤ ᱟᱨ ᱵᱟᱝ ᱱᱩᱠᱩ ᱛᱤᱱᱟᱹᱝ ᱜᱟᱱ ᱵᱷᱩᱜᱽᱨᱟᱹᱭ ᱵᱞᱚᱠ ᱨᱮᱱ ᱛᱤᱱᱟᱹᱝ ᱜᱟᱱ ᱪᱟᱹᱠᱨᱤᱭᱟᱹ ᱜᱩᱥᱴᱤ ᱪᱚ, ᱱᱩᱠᱩ ᱠᱚ ᱞᱟᱹᱭ ᱦᱚᱪᱚᱭᱮᱫ ᱛᱟᱦᱮᱸᱫ ᱡᱮ ᱟᱞᱮ ᱫᱚ ᱢᱚᱱᱫᱤᱨ ᱟᱨ ᱡᱟᱦᱮᱨ ᱜᱟᱲ ᱨᱮᱭᱟᱜ ᱨᱟᱯᱟᱪᱟᱜ ᱤᱫᱤ ᱠᱟᱛᱮ ᱫᱚ ᱛᱷᱟᱱᱟ ᱨᱮᱫᱚ ᱵᱟᱞᱮ ᱮᱢ ᱞᱮᱫ ᱛᱟᱦᱮᱸᱫ FIR ᱫᱚ᱾ ᱟᱞᱮ ᱫᱚᱞᱮ ᱮᱢ ᱞᱮᱫᱼᱟ ᱡᱮ ᱭᱩᱴᱩᱵᱽ ᱨᱮ, ᱱᱚᱣᱟ ᱥᱟᱶᱛᱟ ᱟᱨᱥᱤ ᱭᱩᱴᱩᱵᱽ ᱪᱮᱱᱮᱞ ᱨᱮ ᱚᱠᱟ ᱵᱷᱟᱭᱨᱟᱞ ᱞᱮᱱ ᱛᱟᱦᱮᱸᱫ ᱵᱟ ᱚᱠᱟ ᱱᱤᱭᱩᱡᱽ ᱚᱰᱚᱠ ᱞᱮᱱ ᱛᱟᱦᱮᱸᱫ ᱡᱮ ᱟᱭᱳ ᱦᱚᱲ ᱪᱮᱛᱟᱱ ᱨᱮ ᱱᱟᱦᱟᱪᱟᱨ ᱠᱤ ᱩᱱᱤ ᱟᱭᱳ ᱦᱚᱲ ᱧᱩᱛᱩᱢ ᱪᱮᱛᱟᱱ ᱨᱮ ᱢᱤᱫᱴᱟᱝ ᱚᱯᱚᱢᱟᱱ, ᱚᱱᱟ ᱤᱫᱤ ᱠᱷᱟᱹᱛᱤᱨ ᱛᱮ ᱟᱞᱮ ᱫᱚ ᱭᱩᱴᱩᱵᱽ ᱞᱮ ᱠᱮᱥ ᱟᱫᱮ ᱛᱟᱦᱮᱸᱫ ᱟᱨ ᱵᱟᱝ ᱱᱚᱣᱟ ᱪᱮᱱᱮᱞ ᱜᱮ, ᱱᱚᱣᱟ ᱥᱟᱶᱛᱟ ᱟᱨᱥᱤ ᱭᱩᱴᱩᱵᱽ ᱪᱮᱱᱮᱞ ᱜᱮ ᱩᱱᱠᱩ ᱫᱚᱠᱚ ᱠᱮᱥ, ᱱᱩᱠᱩ ᱱᱚᱣᱟ ᱪᱮᱛᱟᱱ ᱨᱮᱠᱚ ᱠᱮᱥ ᱞᱮᱫ ᱛᱟᱦᱮᱸᱫ᱾ ᱛᱚᱵᱮ ᱠᱟᱛᱷᱟ ᱱᱚᱰᱮ ᱨᱟᱠᱟᱵ ᱠᱟᱱᱟ, ᱫᱷᱚᱨᱟ ᱡᱚ ᱟᱯᱮ ᱱᱩᱱᱟᱹᱝ ᱨᱚᱲ ᱵᱟᱯᱮ ᱥᱟᱦᱟᱣ ᱫᱟᱲᱮᱭᱟᱜᱼᱟ, ᱛᱚᱵᱮ ᱠᱷᱟᱱ ᱱᱚᱰᱮ ᱡᱟᱦᱟᱸ ᱜᱮ ᱧᱮᱞᱚᱜ ᱠᱟᱱ ᱛᱟᱦᱮᱸᱫ, ᱱᱚᱣᱟ ᱢᱚᱱᱫᱤᱨ ᱱᱚᱰᱮ ᱯᱚᱧᱪᱟᱱᱚᱱ ᱜᱚᱢᱠᱮ ᱛᱤᱠᱤᱱ ᱠᱤᱱ ᱞᱟᱹᱭ ᱠᱮᱜᱼᱟ ᱡᱮ ᱱᱚᱣᱟ ᱢᱟ ᱟᱹᱰᱤ ᱥᱮᱨᱢᱟ ᱠᱷᱚᱱ ᱱᱚᱰᱮ ᱵᱮᱱᱟᱣ ᱠᱟᱱ ᱛᱟᱦᱮᱸᱫ, ᱤᱠᱷᱟᱹᱱ ᱱᱚᱣᱟ ᱢᱟᱲᱟᱝ ᱨᱮ ᱟᱥᱮᱠᱟ ᱠᱚᱨᱮ ᱠᱷᱚᱱ ᱦᱮᱡ ᱠᱟᱛᱮ ᱦᱚᱸᱠᱚ ᱢᱟᱱᱟᱣ ᱞᱮᱫᱮᱭᱟ᱾ ᱚᱱᱟ ᱢᱟᱲᱟᱝ ᱨᱮᱦᱚᱸ ᱫᱩᱯᱲᱩᱵ ᱠᱟᱛᱮ ᱟᱹᱰᱤᱜᱟᱱ ᱠᱚ ᱢᱟᱱᱟᱣ ᱞᱮᱫᱮ ᱛᱟᱦᱮᱸᱫ, ᱮᱱᱛᱮ ᱨᱮᱦᱚᱸ ᱩᱱᱤ ᱵᱟᱭ ᱟᱸᱡᱚᱢ ᱞᱮᱫᱼᱟ ᱱᱚᱣᱟ ᱠᱟᱛᱷᱟ᱾ ᱡᱮᱦᱮᱛᱩ ᱵᱟᱨᱚᱢᱵᱟᱨ ᱞᱟᱹᱭ ᱛᱩᱞᱩᱡ ᱯᱚᱧᱪᱟᱱᱚᱱ ᱜᱚᱢᱠᱮ ᱛᱤᱠᱤᱱ ᱱᱚᱣᱟ ᱠᱟᱛᱷᱟ ᱵᱟᱹᱠᱤᱱ ᱟᱸᱡᱚᱢ ᱞᱮᱫᱼᱟ, ᱚᱱᱟ ᱠᱷᱟᱹᱛᱤᱨ ᱛᱮ ᱚᱠᱟ ᱵᱟᱠᱚ ᱞᱟᱹᱭᱟ ᱥᱤᱫᱷᱟ ᱟᱸᱜᱩᱴᱷᱤ ᱨᱮ ᱜᱷᱤᱭᱚ ᱵᱟᱦᱨᱮᱱᱤ, ᱚᱱᱟ ᱫᱚ ᱚᱱᱟ ᱠᱷᱟᱹᱛᱤᱨ ᱛᱮ ᱵᱟᱝᱠᱟ ᱧᱚᱜ ᱠᱟᱛᱮ ᱚᱱᱟ ᱚᱠᱟ ᱥᱤᱫᱷᱟᱹ ᱠᱟᱛᱮ ᱡᱩᱫᱤ ᱚᱱᱟ ᱜᱷᱤᱭᱚ ᱵᱟᱝ ᱚᱰᱚᱠᱚᱜᱼᱟ, ᱛᱚᱵᱮ ᱠᱷᱟᱱ ᱚᱱᱟ ᱵᱟᱝᱠᱟ ᱠᱟᱹᱴᱩᱵ ᱛᱮ ᱚᱰᱚᱠ ᱦᱩᱭᱩᱜᱼᱟ᱾ ᱚᱱᱟ ᱠᱷᱟᱹᱛᱤᱨ ᱛᱮ ᱡᱮᱦᱮᱛᱩ ᱠᱟᱛᱷᱟ ᱵᱟᱨᱚᱢᱵᱟᱨ ᱵᱟᱭ ᱟᱸᱡᱚᱢᱮᱫ ᱛᱟᱦᱮᱸᱫ ᱯᱚᱧᱪᱟᱱᱚᱱ ᱜᱚᱢᱠᱮ, ᱚᱱᱟ ᱠᱷᱟᱹᱛᱤᱨ ᱛᱮ ᱚᱱᱟ ᱫᱚ ᱦᱟᱨᱰ ᱧᱚᱜ ᱞᱟᱹᱭ ᱞᱮᱱ ᱛᱟᱦᱮᱸᱫ, ᱚᱱᱟ ᱯᱟᱨᱴᱤᱠᱩᱞᱟᱨ ᱧᱩᱛᱩᱢ ᱤᱫᱤ ᱠᱟᱛᱮ ᱜᱮ ᱞᱟᱹᱭ ᱞᱮᱱ ᱛᱟᱦᱮᱸᱫ ᱡᱮ ᱯᱚᱧᱪᱟᱱᱚᱱ ᱜᱚᱢᱠᱮᱭᱟᱜ ᱤᱫᱤ ᱠᱟᱛᱮ ᱜᱮ ᱚᱱᱟ ᱫᱚ ᱞᱟᱹᱭ ᱞᱮᱱ ᱛᱟᱦᱮᱸᱫ᱾ ᱛᱚᱵᱮ ᱚᱠᱚᱭ ᱱᱚᱣᱟ ᱨᱮ ᱫᱩᱥᱤ ᱠᱟᱜᱼᱟᱭ ᱟᱨ ᱵᱟᱝ ᱫᱩᱥᱤᱫᱟᱨ ᱠᱟᱜᱼᱟᱭ, ᱩᱱᱤᱜᱮ ᱱᱚᱣᱟ ᱠᱟᱛᱷᱟ ᱫᱚ ᱵᱟᱫᱷᱟᱭᱟᱭ᱾ ᱧᱮᱞᱟᱵᱚᱱ, ᱱᱚᱰᱮ ᱡᱟᱦᱟᱸ ᱛᱤᱱᱟᱹᱜ ᱜᱮ ᱱᱚᱰᱮ ᱪᱟᱹᱠᱨᱤᱭᱟᱹ ᱜᱳᱥᱴᱤ ᱠᱚ ᱥᱮᱴᱮᱨ ᱞᱮᱱ ᱛᱟᱵᱚᱱᱟ, ᱱᱩᱠᱩ ᱵᱷᱤᱛᱤᱨ ᱨᱮᱦᱚᱸ ᱛᱤᱱᱟᱹᱜ ᱜᱟᱱ ᱯᱟᱨᱴᱤᱠᱩᱞᱟᱨ ᱦᱚᱲ ᱪᱚ ᱱᱚᱣᱟ ᱫᱚ ᱵᱟᱫᱷᱟ ᱠᱚᱣᱟ, ᱟᱨ ᱵᱟᱫ ᱵᱟᱹᱠᱤ ᱪᱟᱹᱠᱨᱤ ᱜᱳᱥᱴᱤ ᱦᱚᱸᱠᱚ ᱛᱟᱦᱮᱸ ᱞᱮᱱ ᱛᱟᱦᱮᱸᱫ ᱜᱷᱩᱜᱽᱨᱮ ᱵᱞᱚᱠ ᱨᱮ, ᱩᱱᱠᱩ ᱢᱟᱛᱚ ᱱᱚᱣᱟ ᱵᱟᱝ ᱵᱟᱫᱷᱟ ᱠᱚᱣᱟ᱾ ᱛᱚᱵᱮ ᱪᱮᱫᱟᱜ ᱱᱩᱠᱩ ᱠᱚ ᱵᱟᱫᱷᱟ ᱠᱚᱣᱟ? ᱢᱮᱱ ᱠᱟᱛᱷᱟ ᱦᱩᱭᱩᱜ ᱠᱟᱱᱟ, ᱱᱩᱠᱩ ᱡᱮᱦᱮᱛᱩ ᱯᱚᱧᱪᱟᱱᱚᱱ ᱜᱚᱢᱠᱮ ᱥᱟᱞᱟᱜ ᱱᱩᱠᱩ ᱥᱟᱢᱤᱞ ᱨᱮᱠᱚ ᱛᱟᱦᱮᱸᱭᱟ, ᱠᱤ ᱱᱩᱠᱩ ᱚᱱᱟ ᱵᱟᱹᱲᱤᱡ ᱠᱟᱹᱢᱤ ᱨᱮ ᱥᱟᱢᱤᱞ ᱠᱚ ᱛᱟᱦᱮᱸᱭᱟ, ᱚᱱᱟ ᱠᱷᱟᱹᱛᱤᱨ ᱛᱮ ᱩᱱᱠᱩ ᱫᱚ ᱵᱟᱫᱷᱟ ᱠᱚᱣᱟ, ᱟᱨ ᱵᱟᱝᱠᱷᱟᱱ ᱮᱴᱟᱜ ᱦᱚᱲ ᱢᱟᱛᱚ ᱵᱟᱭ ᱵᱟᱫᱷᱟ ᱠᱚᱣᱟ᱾ ᱡᱩᱫᱤ ᱱᱚᱰᱮ ᱵᱚᱱ ᱧᱮᱞᱟ, ᱩᱱᱟᱹᱝ ᱜᱮ ᱟᱯᱮ ᱵᱟᱫᱷᱟ ᱟᱯᱮ ᱠᱟᱱᱟ, ᱛᱚᱵᱮ ᱠᱷᱟᱱ ᱫᱚ ᱟᱯᱮ ᱱᱚᱰᱮ ᱢᱟᱹᱡᱷᱤ ᱯᱟᱨᱜᱟᱱᱟ ᱥᱟᱶᱛᱮ ᱡᱟᱦᱟᱸᱭ ᱡᱮ ᱱᱟᱨᱟᱭᱚᱬ ᱥᱟᱨ ᱛᱤᱠᱤᱱ ᱠᱤᱱ ᱛᱟᱦᱮᱸ ᱞᱮᱱᱟ, ᱩᱱᱤ ᱢᱟ ᱟᱯᱮ ᱥᱟᱨ ᱠᱟᱱᱟ, ᱟᱯᱮ ᱟᱥᱳᱥᱤᱭᱮᱥᱚᱱ ᱨᱤᱱᱤᱡ ᱠᱟᱱᱟ, ᱩᱱᱤ ᱧᱩᱛᱩᱢ ᱨᱮ ᱪᱟᱜ ᱯᱮ ᱠᱮᱥ ᱠᱮᱫᱟ? ᱩᱱᱤ ᱢᱟ ᱛᱚ ᱚᱱᱟ ᱨᱤᱱᱤᱡ ᱢᱟ ᱵᱟᱝ ᱠᱟᱱ ᱛᱟᱦᱮᱸᱫ, ᱩᱱᱤ ᱢᱟ ᱟᱯᱮ ᱥᱟᱶ ᱨᱤᱱᱤᱡ ᱠᱟᱱ ᱛᱟᱦᱮᱸᱫ, ᱩᱱᱤᱭᱟᱜ ᱧᱩᱛᱩᱢ ᱨᱮᱦᱚᱸ ᱯᱮ ᱠᱮᱥ ᱠᱮᱫᱟ᱾ ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱴᱷᱤᱠ ᱜᱮᱭᱟ, ᱚᱱᱟ ᱫᱚ ᱡᱟᱦᱟᱸ ᱟᱠᱟᱱ ᱜᱮ, ᱚᱱᱟ ᱠᱷᱟᱹᱛᱤᱨ ᱛᱮ ᱚᱱᱮᱧ ᱞᱟᱹᱭ ᱟᱯᱮ ᱠᱟᱱ, ᱡᱟᱦᱟᱸ ᱜᱮ ᱢᱤᱫᱴᱤᱡ ᱡᱟᱭᱜᱟ ᱨᱮ ᱡᱩᱫᱤ ᱟᱢᱮᱢ ᱜᱷᱟᱣ ᱠᱚᱜᱼᱟ ᱠᱤ ᱡᱟᱸᱜᱟ ᱨᱮᱢ ᱵᱟᱡᱟᱣ ᱠᱚᱜᱼᱟ, ᱡᱟᱦᱟᱸ ᱛᱤᱱ ᱨᱮᱜᱮᱢ ᱥᱮᱱᱚᱜᱼᱟ ᱥᱮ ᱛᱟᱲᱟᱢ ᱛᱮᱢ ᱥᱮᱱᱚᱜᱼᱟ, ᱚᱸᱰᱮ ᱜᱮ ᱚᱱᱟ ᱫᱚᱢ ᱵᱟᱡᱟᱜᱼᱟ᱾ ᱢᱟᱱᱮ ᱮᱴᱟᱜ ᱨᱮᱫᱚ ᱵᱟᱢ ᱵᱟᱡᱟᱜᱼᱟ, ᱚᱸᱰᱮ ᱜᱮ ᱵᱟᱡᱟᱜ ᱟᱢ ᱟᱨ ᱚᱱᱟ ᱜᱮ ᱦᱟᱹᱥᱩᱣᱟ᱾ ᱱᱚᱣᱟ ᱦᱚᱸ ᱚᱱᱠᱟᱱ ᱠᱟᱛᱷᱟ ᱜᱮ᱾ ᱱᱚᱣᱟ ᱠᱟᱛᱷᱟ ᱡᱮ ᱚᱠᱟ ᱤᱭᱩᱴᱩᱵᱽ ᱨᱮ ᱟᱲᱟᱜ ᱞᱮᱱ ᱛᱟᱦᱮᱸᱫ, ᱚᱱᱟ ᱯᱟᱨᱴᱤᱠᱩᱞᱟᱨ ᱦᱚᱲ ᱜᱮ ᱦᱟᱹᱥᱩ ᱠᱮᱫ ᱠᱚᱣᱟ, ᱮᱴᱟᱜ ᱦᱚᱲ ᱫᱚ ᱵᱟᱝ ᱦᱟᱹᱥᱩ ᱞᱮᱫ ᱠᱚᱣᱟ᱾ ᱪᱟᱹᱠᱨᱤ ᱜᱳᱥᱴᱤ ᱦᱚᱸᱠᱚ ᱛᱟᱦᱮᱸ ᱞᱮᱱᱟ ᱟᱹᱰᱤ ᱜᱟᱱ, ᱩᱱᱠᱩ ᱵᱟᱝ ᱦᱟᱹᱥᱩ ᱞᱮᱫ ᱠᱚᱣᱟ᱾ ᱫᱤᱥᱚᱢ ᱨᱮᱱ ᱦᱚᱲ ᱠᱚ ᱛᱟᱦᱮᱸ ᱞᱮᱱᱟ, ᱩᱱᱠᱩ ᱵᱟᱝ ᱦᱟᱹᱥᱩ ᱞᱮᱫ ᱠᱚᱣᱟ᱾ ᱠᱷᱟᱹᱞᱤ ᱚᱱᱟ ᱵᱷᱩᱜᱽᱨᱟᱹᱭ ᱵᱞᱚᱠ ᱨᱮᱱ ᱛᱤᱱᱟᱹᱜ ᱜᱟᱱ ᱪᱚ ᱵᱟᱨ ᱯᱮ ᱦᱚᱲ ᱢᱟᱥᱴᱟᱨ ᱜᱩᱥᱴᱤ, ᱩᱱᱠᱩ ᱜᱮ ᱦᱟᱹᱥᱩ ᱠᱮᱫ ᱠᱚᱣᱟ ᱟᱨ ᱩᱱᱠᱩᱣᱟᱜ ᱠᱟᱛᱷᱟ ᱛᱮ ᱥᱮᱱ ᱠᱟᱛᱮ ᱛᱷᱟᱱᱟ ᱨᱮᱫᱚ ᱠᱮᱥ ᱠᱚ ᱮᱢ ᱞᱮᱜᱼᱟ ᱢᱮᱱᱛᱮ ᱟᱠᱚ ᱠᱚ ᱞᱟᱹᱭ ᱵᱩᱴᱟᱹ ᱠᱮᱜᱼᱟ᱾ ᱟᱪᱪᱷᱟ, ᱴᱷᱤᱠ ᱜᱮᱭᱟ, ᱟᱯᱮ ᱯᱮ ᱮᱢ ᱞᱮᱜᱼᱟ, ᱚᱱᱟ ᱫᱚ ᱥᱣᱟᱜᱚᱛ ᱡᱳᱜᱽᱭᱚ ᱠᱟᱱ ᱜᱮᱭᱟ᱾ ᱤᱠᱷᱟᱹᱱ ᱟᱞᱮ ᱦᱚᱸ ᱱᱚᱣᱟ ᱚᱠᱟ ᱡᱮᱯᱮ ᱞᱟᱹᱭ ᱛᱟᱦᱮᱸᱫ ᱥᱟᱶᱛᱟ ᱟᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱡᱮᱦᱮᱛᱩ ᱡᱳᱜᱟᱡᱳᱜᱽ ᱞᱮᱜᱼᱟ ᱯᱮ, ᱨᱚᱯᱚᱲ ᱞᱮᱱᱟ ᱵᱚᱱ 2-3 ᱜᱷᱚᱱᱴᱟ, ᱟᱯᱮ ᱵᱟᱨᱚᱢᱵᱟᱨ ᱞᱟᱹᱭ ᱦᱩᱭ ᱞᱮᱱᱟ ᱡᱮ ᱦᱤᱡᱩᱜ ᱯᱮ, ᱫᱩᱲᱩᱵ ᱠᱟᱛᱮ ᱵᱚᱱ ᱢᱤᱢᱟᱝᱥᱟᱭᱟ᱾ ᱡᱩᱫᱤ ᱡᱷᱚᱛᱚ ᱦᱚᱲ ᱠᱚᱜᱮ ᱫᱩᱲᱩᱵ ᱠᱟᱛᱮ ᱢᱤᱢᱟᱝᱥᱟ ᱠᱟᱛᱮ ᱵᱚᱱ ᱞᱟᱹᱭᱟ ᱡᱮ ᱵᱟᱝ, ᱱᱚᱣᱟ ᱫᱚ ᱵᱟᱹᱲᱤᱡ ᱠᱟᱱᱟ, ᱛᱚᱵᱮ ᱠᱷᱟᱱ ᱵᱷᱤᱰᱤᱭᱳ ᱵᱚᱱ ᱰᱤᱞᱤᱴᱟ, ᱱᱚᱣᱟ ᱵᱟᱨᱚᱢᱵᱟᱨ ᱞᱟᱹᱭ ᱟᱠᱟᱱ ᱛᱟᱦᱮᱸᱫ᱾ ᱤᱠᱷᱟᱹᱱ ᱟᱯᱮ ᱚᱱᱟᱨᱮ ᱪᱮᱫ ᱠᱷᱟᱹᱛᱤᱨ ᱵᱟᱯᱮ ᱨᱟᱹᱡᱤ ᱞᱮᱱᱟ? ᱫᱩᱲᱩᱵ ᱪᱮᱫ ᱠᱷᱟᱹᱛᱤᱨ ᱵᱟᱯᱮ ᱨᱟᱹᱡᱤ ᱞᱮᱱᱟ? ᱚᱱᱟ ᱢᱤᱫᱴᱟᱝ ᱠᱚᱥᱪᱮᱱ᱾ ᱟᱯᱮ ᱵᱟᱨᱚᱢᱵᱟᱨ ᱞᱟᱹᱭ ᱠᱟᱛᱮ 2-3 ᱜᱷᱚᱱᱴᱟ ᱵᱚᱱ ᱨᱚᱯᱚᱲᱮᱱᱟ, ᱮᱱᱛᱮ ᱨᱮᱦᱚᱸ ᱟᱯᱮ ᱵᱟᱯᱮ ᱦᱮᱡ ᱞᱮᱱᱟ᱾ ᱟᱨᱦᱚᱸ ᱩᱠᱩ ᱩᱠᱩ ᱛᱮ ᱠᱩᱢᱵᱽᱲᱩ ᱞᱮᱠᱟ ᱚᱱᱟ ᱛᱟᱭᱚᱢ ᱠᱷᱚᱱ ᱚᱠᱚᱭ ᱢᱟᱱᱮ ᱛᱟᱯᱟᱢ ᱨᱮ ᱵᱟᱠᱚ ᱫᱟᱲᱮᱭᱟᱜᱼᱟ ᱥᱮ, ᱩᱱᱠᱩ ᱫᱚ ᱛᱟᱭᱚᱢ ᱛᱮ ᱪᱷᱩᱨᱤ ᱠᱚ ᱢᱟᱱᱮ ᱥᱚᱨᱚᱜᱼᱟ, ᱚᱱᱠᱟ ᱠᱟᱛᱷᱟ ᱯᱮ ᱠᱟᱹᱢᱤ ᱠᱮᱜᱼᱟ᱾ ᱛᱟᱦᱞᱮ ᱱᱚᱰᱮ ᱫᱚ ᱵᱷᱩᱞ ᱫᱚ ᱚᱠᱚᱭᱟᱜ ᱠᱟᱱᱟ? ᱟᱯᱮ ᱯᱟᱨᱟ ᱞᱟᱹᱭ ᱦᱩᱭᱱᱟ, ᱦᱤᱡᱩᱜ ᱯᱮ, ᱫᱩᱲᱩᱵ ᱟᱵᱚᱱ, ᱪᱮᱫ ᱠᱷᱟᱹᱛᱤᱨ ᱵᱟᱯᱮ ᱟᱸᱡᱚᱢ ᱞᱮᱜᱼᱟ? ᱚᱱᱟ ᱫᱚ ᱵᱟᱝ ᱦᱟᱹᱥᱩ ᱞᱮᱫ ᱯᱮᱭᱟ? ᱚᱱᱟ ᱠᱟᱛᱷᱟ ᱢᱟᱛᱚ ᱚᱸᱰᱮ ᱵᱟᱯᱮ ᱞᱟᱹᱭᱮᱜᱼᱟ ᱫᱤᱥᱚᱢ ᱦᱚᱲ ᱥᱟᱢᱱᱟ ᱨᱮ᱾ ᱟᱨ ᱚᱸᱰᱮ ᱠᱷᱟᱱ ᱯᱮ ᱞᱟᱹᱭᱟ, ᱦᱟᱱᱮ ᱤᱭᱩᱴᱩᱵᱽ ᱠᱷᱟᱹᱛᱤᱨ ᱟᱞᱮ ᱫᱚᱞᱮ ᱠᱮᱥ ᱠᱮᱜᱼᱟ, ᱤᱭᱩᱴᱩᱵᱽ ᱨᱮᱞᱮ ᱪᱤᱠᱟᱹ ᱠᱮᱫᱮᱭᱟ, ᱦᱟᱱᱠᱟ ᱠᱮᱫ ᱞᱮᱭᱟ, ᱦᱟᱱᱠᱟ ᱠᱮᱫ ᱞᱮᱭᱟ᱾ ᱟᱨᱮ, ᱚᱱᱟ ᱞᱟᱹᱜᱤᱫ ᱢᱟ ᱵᱟᱨᱚᱢᱵᱟᱨ ᱯᱟᱨᱟ ᱵᱚᱱ ᱨᱚᱯᱚᱲᱮᱱᱟ, ᱫᱩᱲᱩᱵ ᱟᱵᱚᱱ, ᱫᱩᱲᱩᱵ ᱟᱵᱚᱱ᱾ ᱢᱟᱹᱡᱷᱤ ᱯᱟᱨᱜᱟᱱᱟ ᱢᱚᱦᱚᱞ ᱦᱚᱸ ᱟᱯᱮ ᱵᱩᱫᱷᱨᱟᱢ ᱜᱚᱢᱠᱮ ᱛᱤᱠᱤᱱ ᱦᱚᱸᱠᱤᱱ ᱞᱟᱹᱭ ᱠᱮᱜᱼᱟ ᱡᱮ ᱫᱩᱲᱩᱵ ᱟᱵᱚᱱ, ᱮᱱᱠᱷᱟᱱ ᱟᱯᱮ ᱪᱮᱫᱟᱜ ᱵᱟᱯᱮ ᱟᱸᱡᱚᱢ ᱞᱮᱫ ᱠᱟᱛᱷᱟ? ᱚᱱᱮᱧ ᱢᱮᱛᱟ ᱯᱮ ᱠᱟᱱ, ᱟᱯᱮ ᱫᱚ ᱥᱟᱢᱱᱟ ᱥᱟᱢᱱᱤ ᱥᱟᱦᱟᱥ ᱠᱟᱛᱮ ᱡᱮ ᱡᱟᱦᱟᱱᱟᱜ ᱵᱚᱱ ᱨᱚᱯᱚᱲ ᱜᱚᱴᱟ, ᱚᱱᱟ ᱨᱮᱭᱟᱜ ᱫᱚ ᱵᱟᱹᱪᱩᱜ ᱛᱟᱯᱮ᱾ ᱟᱯᱮ ᱫᱚ ᱛᱟᱭᱚᱢ ᱠᱷᱚᱱ ᱦᱚᱲ ᱯᱮ ᱥᱚᱵᱚᱜ ᱠᱚᱣᱟ, ᱛᱟᱭᱚᱢ ᱠᱷᱚᱱ ᱦᱚᱲ ᱯᱮ ᱛᱷᱤᱭᱟᱹ ᱠᱚᱣᱟ᱾ ᱚᱱᱟ ᱫᱚ ᱦᱩᱭᱩᱜ ᱠᱟᱱᱟ ᱢᱟᱹᱭᱪᱟᱹᱣᱟᱜ ᱵᱩᱫᱷᱤ ᱠᱟᱱᱟ᱾ ᱟᱨᱦᱚᱸ ᱡᱩᱫᱤᱧ ᱨᱚᱲᱟᱢ ᱠᱷᱟᱱ ᱟᱨᱦᱚᱸ ᱦᱟᱹᱥᱩ ᱯᱮᱭᱟ ᱦᱟᱸᱜ᱾ ᱛᱚᱵᱮ ᱚᱱᱟ ᱫᱚ ᱡᱟᱦᱟᱸᱭᱮᱱ ᱜᱮ, ᱚᱱᱟ ᱠᱟᱛᱷᱟ ᱫᱚ ᱩᱱᱟᱹᱜ ᱵᱟᱵᱚᱱ ᱜᱟᱞᱚᱪᱟ᱾ ᱤᱠᱷᱟᱹᱱ ᱱᱚᱰᱮ ᱡᱟᱦᱟᱸ ᱜᱮ ᱢᱚᱱᱫᱤᱨ ᱵᱷᱟᱨᱥᱮᱥ ᱡᱟᱦᱮᱨ ᱜᱟᱲ ᱵᱷᱤᱛᱤᱨ ᱨᱮ ᱨᱟᱯᱟᱪᱟᱜ ᱛᱟᱦᱮᱸ ᱞᱮᱱ ᱛᱟᱦᱮᱸᱫ, ᱡᱟᱦᱟᱸ ᱜᱮ ᱱᱚᱰᱮ ᱜᱚᱢᱠᱮ ᱠᱚᱠᱚ ᱥᱮᱴᱮᱨ ᱞᱮᱱᱟ, ᱛᱚ ᱱᱚᱰᱮᱱᱟᱜ ᱠᱟᱛᱷᱟ ᱫᱚ ᱡᱟᱦᱟᱸ ᱜᱮ ᱦᱟᱸᱜ ᱰᱤᱥᱤᱥᱚᱱᱟ, ᱚᱱᱟ ᱨᱮᱠᱚᱨᱰ ᱢᱩᱛᱟᱵᱚᱠ, ᱚᱱᱟ ᱡᱟᱦᱟᱸ ᱜᱮ ᱨᱮᱠᱚᱨᱰ ᱨᱮ ᱛᱟᱦᱮᱸ ᱞᱮᱱ ᱛᱟᱦᱮᱸᱫ, ᱡᱮ ᱚᱱᱟ ᱠᱟᱜᱚᱡᱽ ᱯᱚᱛᱨᱚ ᱨᱮ ᱨᱮᱠᱚᱨᱰ ᱠᱟᱱ ᱛᱟᱦᱮᱸᱫ, ᱚᱸᱰᱮ ᱧᱮᱞᱮᱱᱟ ᱡᱮ ᱢᱟᱨᱯᱷᱚᱛᱫᱟᱨ ᱫᱚ ᱱᱚᱰᱮ ᱫᱚ ᱦᱩᱭᱩᱜ ᱠᱟᱱᱟ ᱠᱚ ᱟᱹᱛᱩ ᱦᱚᱲ ᱢᱮᱱᱟᱜ ᱠᱚᱣᱟ, ᱤᱠᱷᱟᱹᱱ ᱥᱮᱵᱟᱭᱟᱛ ᱱᱚᱰᱮ ᱫᱚ ᱦᱮᱱᱟᱭᱟ ᱯᱚᱧᱪᱟᱱᱚᱱ ᱥᱚᱨᱮᱱ᱾ ᱚᱱᱟ ᱠᱷᱟᱹᱛᱤᱨ ᱛᱮ ᱫᱤᱥᱚᱢ ᱨᱮᱱ ᱯᱟᱨᱜᱟᱱᱟ ᱠᱚ, ᱢᱟᱹᱡᱷᱤ ᱯᱟᱨᱜᱟᱱᱟ ᱠᱚ, ᱥᱟᱶᱛᱟ ᱥᱩᱥᱟᱹᱨᱤᱭᱟᱹ ᱠᱚ, ᱡᱷᱚᱛᱚ ᱦᱚᱲ ᱠᱚ ᱱᱤᱥᱯᱚᱛᱤ ᱠᱮᱜᱼᱟ ᱡᱮ ᱱᱚᱣᱟ ᱫᱚ ᱡᱮᱦᱮᱛᱩ ᱟᱹᱛᱩ ᱦᱚᱲ ᱱᱚᱰᱮ ᱦᱮᱱᱟᱜ ᱠᱚᱣᱟ ᱢᱟᱨᱯᱷᱚᱛᱫᱟᱨ, ᱛᱚᱵᱮ ᱠᱷᱟᱱ ᱱᱚᱣᱟ ᱢᱚᱱᱫᱤᱨ ᱫᱚ ᱟᱹᱛᱩ ᱦᱚᱲ ᱪᱮᱛᱟᱱ ᱨᱮᱜᱮ ᱩᱱᱠᱩ ᱫᱚ ᱟᱺᱜᱤᱵᱷᱟᱨ ᱠᱚ ᱮᱢᱟᱜ ᱠᱚᱣᱟ᱾ ᱚᱱᱟ ᱢᱚᱱᱫᱤᱨ ᱠᱚ ᱫᱚᱦᱚᱭᱟ ᱥᱮ ᱠᱚ ᱨᱟᱹᱯᱩᱫᱟ, ᱡᱮᱦᱮᱛᱩ ᱟᱹᱛᱩ ᱦᱚᱲ ᱦᱮᱱᱟᱜ ᱠᱚᱣᱟ ᱢᱟᱨᱯᱷᱚᱛᱫᱟᱨ, ᱩᱱᱠᱩᱣᱟᱜ ᱵᱤᱪᱟᱹᱨ ᱜᱮ ᱚᱸᱰᱮ ᱫᱚ ᱮᱢ ᱪᱟᱞ ᱦᱩᱭᱱᱟ᱾ ᱟᱨ ᱱᱚᱣᱟ ᱦᱚᱸ ᱠᱟᱛᱷᱟ ᱦᱚᱸ ᱫᱚᱦᱚᱭᱮᱱᱟ ᱡᱮ ᱩᱱᱠᱩ ᱡᱮᱦᱮᱛᱩ ᱥᱟᱨᱱᱟ ᱫᱷᱚᱨᱚᱢ ᱦᱚᱲ ᱠᱟᱱ ᱠᱷᱟᱱ ᱫᱚᱠᱚ ᱥᱟᱨᱱᱟ ᱫᱷᱚᱨᱚᱢ ᱞᱮᱠᱟᱛᱮ ᱚᱸᱰᱮ ᱠᱚ ᱵᱚᱸᱜᱟ ᱵᱩᱨᱩᱭᱟ ᱠᱤ ᱚᱸᱰᱮᱱᱟᱜ ᱨᱟᱭᱨᱤᱛ ᱚᱱᱠᱟ ᱠᱚ ᱫᱚᱦᱚᱭ ᱛᱮ ᱚᱱᱟ ᱢᱚᱱᱫᱤᱨ ᱠᱚ ᱨᱟᱹᱯᱩᱫ ᱫᱟᱲᱮᱭᱟᱜᱼᱟ᱾ ᱟᱨ ᱚᱸᱰᱮ ᱢᱤᱫᱴᱮᱱ ᱡᱟᱦᱮᱨ ᱜᱟᱲ ᱵᱮᱱᱟᱣ ᱠᱟᱛᱮ ᱚᱸᱰᱮ ᱫᱚ ᱢᱟᱨᱟᱝ ᱵᱩᱨᱩ, ᱡᱟᱦᱮᱨ ᱟᱭᱳ ᱠᱚ ᱵᱚᱸᱜᱟ ᱟᱠᱚᱣᱟ, ᱟᱨ ᱱᱚᱣᱟ ᱢᱚᱱᱫᱤᱨ ᱨᱮᱫᱚ ᱵᱟᱝᱟ᱾ ᱚᱱᱟ ᱠᱷᱟᱹᱛᱤᱨ ᱛᱮ ᱱᱚᱣᱟ ᱨᱮᱱᱟᱜ ᱯᱷᱟᱹᱭᱥᱞᱟ ᱫᱚ ᱱᱤᱱᱟᱹᱝ ᱜᱮ ᱦᱩᱭᱱᱟ ᱡᱮ ᱚᱸᱰᱮ ᱢᱟᱨᱯᱷᱚᱛᱫᱟᱨ ᱟᱹᱛᱩ ᱦᱚᱲ ᱚᱠᱚᱭ ᱢᱮᱱᱟᱜ ᱠᱚᱣᱟ, ᱩᱱᱠᱩ ᱪᱮᱛᱟᱱ ᱨᱮᱜᱮ ᱱᱚᱣᱟ ᱫᱚ ᱦᱟᱸᱜ ᱮᱢ ᱪᱟᱞᱮᱱᱟ᱾ ᱤᱠᱷᱟᱹᱱ ᱱᱚᱰᱮ ᱡᱟᱦᱟᱸ ᱛᱤᱱᱟᱹᱜ ᱱᱚᱰᱮ ᱢᱤᱫᱩᱱ ᱨᱮ ᱠᱤ ᱱᱚᱰᱮ ᱫᱩᱯᱲᱩᱵ ᱨᱮ ᱱᱚᱰᱮ ᱛᱷᱟᱱᱟ ᱠᱚᱨᱮ ᱠᱷᱚᱱ ᱠᱚ ᱦᱮᱡ ᱞᱮᱱ ᱛᱟᱦᱮᱸᱫ, ᱛᱚ ᱩᱱᱠᱩ ᱦᱚᱸ ᱱᱚᱣᱟ ᱜᱮ ᱞᱟᱹᱭ ᱜᱚᱴᱟ ᱦᱩᱭᱱᱟ ᱠᱤ ᱚᱞ ᱠᱟᱛᱮ ᱦᱚᱸ ᱮᱢ ᱦᱩᱭᱱᱟ ᱢᱟᱹᱡᱷᱤ ᱯᱟᱨᱜᱟᱱᱟ ᱯᱟᱦᱴᱟ ᱠᱷᱚᱱ ᱡᱮ ᱟᱞᱮ ᱫᱚ ᱱᱚᱣᱟ ᱨᱮᱭᱟᱜ ᱫᱚ ᱯᱷᱟᱹᱭᱥᱟᱞᱟ ᱠᱮᱜᱼᱟ ᱞᱮ ᱟᱨ ᱢᱤᱢᱟᱝᱥᱟ ᱠᱮᱜᱼᱟ ᱞᱮ ᱡᱮ ᱱᱚᱣᱟ ᱟᱞᱮ ᱵᱷᱤᱛᱤᱨ ᱨᱮᱫᱚ ᱱᱚᱣᱟ ᱨᱟᱯᱟᱪᱟᱜ ᱫᱚ ᱱᱚᱰᱮ ᱜᱮᱞᱮ ᱢᱩᱪᱟᱹᱫ ᱠᱮᱜᱼᱟ ᱢᱮᱱᱛᱮ ᱱᱤᱛᱚᱜ ᱫᱚ ᱟᱹᱛᱩ ᱦᱚᱲ ᱪᱮᱛᱟᱱ ᱨᱮᱜᱮ ᱱᱚᱣᱟ ᱫᱚ ᱞᱮ ᱦᱮᱲᱚᱜ ᱵᱚᱦᱨᱟᱜ ᱠᱚᱣᱟ᱾ ᱩᱱᱠᱩ ᱪᱮᱫ ᱠᱚ ᱨᱟᱭᱟ, ᱟᱠᱚ ᱟᱹᱛᱩ ᱨᱮᱭᱟᱜ ᱠᱟᱛᱷᱟ ᱠᱟᱱᱟ, ᱟᱠᱚ ᱠᱚ ᱫᱚᱦᱚᱭᱟ ᱥᱮ ᱵᱟᱠᱚ ᱫᱚᱦᱚᱭᱟ, ᱟᱠᱚ ᱪᱤᱞᱤ ᱠᱚ ᱵᱚᱸᱜᱟ ᱟᱠᱚᱣᱟ ᱥᱮ ᱵᱟᱠᱚ ᱵᱚᱸᱜᱟ ᱟᱠᱚᱣᱟ, ᱚᱱᱟ ᱫᱚ ᱟᱠᱚ ᱟᱹᱛᱩ ᱦᱚᱲ ᱜᱮ ᱦᱟᱸᱜ ᱠᱚ ᱵᱩᱡᱷᱟᱹᱣᱟ ᱢᱮᱱᱛᱮ ᱱᱚᱣᱟ ᱢᱟᱹᱡᱷᱤ ᱯᱟᱨᱜᱟᱱᱟ ᱯᱟᱦᱴᱟ ᱠᱷᱚᱱ ᱦᱚᱸ ᱞᱟᱹᱭᱮᱱᱟ᱾ ᱛᱚᱵᱮ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱠᱷᱚᱱ ᱟᱨ ᱵᱟᱝ ᱤᱭᱩᱴᱩᱵᱽ, ᱱᱚᱣᱟ ᱥᱟᱶᱛᱟ ᱥᱤ ᱤᱭᱩᱴᱩᱵᱽ ᱯᱟᱦᱴᱟ ᱠᱷᱚᱱ ᱥᱟᱱᱟᱢ ᱠᱚᱜᱮ ᱢᱩᱪᱟᱹᱫ ᱡᱚᱦᱟᱨ᱾